ᱦᱤᱱᱫᱤ ᱠᱟᱛᱷᱟ ᱡᱟᱦᱟᱸ ᱠᱚ ᱦᱚᱥᱞᱟ, ᱦᱚᱥᱞᱟ ᱟᱨ ᱫᱤᱞ ᱫᱟᱲᱮ ᱡᱩᱫᱤ ᱟᱢᱟᱜ ᱡᱩᱫᱤ ᱢᱚᱱᱮ ᱨᱮ ᱡᱮ ᱡᱩᱫᱤᱢ ᱫᱚᱦᱚᱭᱟ, ᱚᱵᱚᱥᱥᱳᱭᱮᱢ ᱥᱟᱠᱥᱮᱥᱚᱜᱼᱟ ᱡᱮ ᱠᱳᱱᱳ ᱠᱟᱹᱢᱤ ᱨᱮᱜᱮ᱾ ᱜᱟᱛᱮ ᱠᱚ ᱥᱟᱱᱟᱢ ᱠᱚ ᱥᱟᱹᱜᱩᱱ ᱫᱟᱨᱟᱢ, ᱟᱨ ᱤᱧ ᱜᱮ ᱨᱩᱯᱟᱭ ᱢᱟᱱᱰᱤ ᱫᱚ᱾ ᱟᱨ ᱟᱯᱮ ᱠᱚ ᱛᱟᱞᱟᱨᱮ ᱟᱹᱰᱤ ᱨᱟᱹᱥᱠᱟᱹ ᱠᱷᱚᱵᱚᱨ ᱟᱛᱮᱧ ᱦᱮᱡ ᱠᱟᱱᱟ᱾ ᱟᱨ ᱟᱹᱰᱤ ᱨᱟᱹᱥᱠᱟᱹ ᱠᱷᱚᱵᱚᱨ ᱢᱟᱱᱮ ᱪᱮᱫ, ᱤᱧ ᱢᱟᱱᱮ ᱨᱟᱹᱥᱠᱟᱹ ᱵᱟᱹᱧ ᱥᱟᱢᱵᱲᱟᱣ ᱫᱟᱲᱮᱭᱟᱜ ᱠᱟᱱᱟ, ᱛᱟᱨ ᱡᱚᱱᱱᱚ ᱦᱮᱡ ᱮᱱᱟ᱾ ᱟᱨ ᱡᱚᱛᱚ ᱠᱚᱜᱮ ᱨᱟᱹᱥᱠᱟᱹ ᱫᱚ ᱡᱚᱛᱚ ᱠᱚ ᱴᱷᱮᱱ ᱥᱮᱭᱟᱨ ᱫᱚᱨᱠᱟᱨ᱾ ᱟᱯᱮ ᱠᱚᱣᱟᱜ ᱫᱩᱞᱟᱹᱲ ᱟᱨ ᱥᱟᱯᱳᱨᱴ ᱠᱷᱟᱹᱛᱤᱨ ᱛᱮᱜᱮ ᱱᱩᱱ ᱥᱟᱺᱜᱤᱧ ᱥᱮᱴᱮᱨ ᱦᱮᱡ ᱠᱟᱱᱟ᱾ ᱛᱚ ᱚᱱᱟ ᱫᱚ ᱯᱷᱟᱭᱱᱟᱞᱤ ᱵᱚᱱ ᱧᱟᱢ ᱫᱟᱲᱮᱭᱟᱜ ᱠᱟᱱᱟ, ᱜᱩᱜᱚᱞ ᱮᱰᱥᱮᱱᱥ ᱯᱤᱱ ᱦᱮᱡ ᱠᱟᱣᱫᱤᱧᱟ ᱟᱹᱰᱤ ᱫᱤᱱ ᱯᱚᱨᱮ ᱢᱮᱦᱱᱚᱛ ᱟᱨ ᱥᱴᱨᱟᱜᱮᱞ ᱠᱷᱟᱹᱛᱤᱨ ᱛᱮ᱾ ᱛᱚ ᱱᱚᱣᱟ ᱫᱚ ᱯᱷᱟᱭᱱᱟᱞᱤ ᱢᱟᱲᱟᱝ ᱥᱮᱫ ᱜᱮ ᱧᱟᱢ ᱫᱚᱨᱠᱟᱨ ᱠᱟᱱᱟ᱾ ᱛᱚ ᱪᱮᱫ ᱵᱚᱱ ᱞᱟᱹᱭᱟ, ᱢᱟᱱᱮ ᱟᱨᱛᱷᱤᱠ ᱚᱵᱚᱥᱛᱷᱟ ᱢᱟᱱᱮ ᱚᱲᱟᱜ ᱨᱮ ᱟᱹᱰᱤ ᱠᱚᱢᱡᱳᱨ ᱜᱮᱛᱮ ᱢᱟᱱᱮ ᱵᱟᱝ ᱧᱟᱢ ᱦᱩᱭ ᱠᱟᱱᱟ᱾ ᱛᱚ ᱩᱱ ᱥᱚᱢᱚᱭ ᱫᱚ ᱤᱭᱩᱴᱩᱵᱽ ᱨᱮ ᱩᱱᱟᱹᱜᱴᱟ ᱯᱷᱳᱠᱟᱥᱤᱝ ᱵᱟᱝ ᱮᱢ ᱦᱩᱭ ᱠᱟᱱᱟ, ᱟᱨ ᱩᱱᱟᱹᱜ ᱠᱟᱹᱢᱤ ᱨᱮ ᱵᱟᱝ ᱟᱨ ᱵᱷᱤᱰᱤᱭᱳ ᱠᱚ ᱵᱟᱝ ᱟᱲᱟᱜ ᱠᱷᱟᱹᱛᱤᱨ ᱛᱮ᱾ ᱛᱚ ᱯᱷᱟᱭᱱᱟᱞᱤ ᱱᱤᱛᱚᱜ ᱫᱚ ᱤᱧ ᱪᱮᱥᱴᱟᱭᱟᱹᱧ ᱡᱮ ᱠᱚᱱᱴᱤᱱᱤᱭᱩ ᱵᱷᱤᱰᱤᱭᱳ ᱵᱮᱱᱟᱣ, ᱟᱨ ᱟᱯᱮ ᱦᱚᱸ ᱱᱚᱝᱠᱟ ᱫᱩᱞᱟᱹᱲ ᱟᱨ ᱥᱟᱯᱳᱨᱴ ᱤᱢᱟᱹᱧ ᱯᱮ, ᱤᱧ ᱦᱚᱸ ᱢᱟᱲᱟᱝ ᱥᱮᱫ ᱤᱧ ᱞᱟᱦᱟ ᱫᱟᱲᱮᱭᱟᱜᱼᱟ᱾ ᱟᱨ ᱛᱚ ᱜᱟᱛᱮ ᱠᱚ, ᱤᱧ ᱨᱮᱱ ᱵᱮᱥᱴ ᱯᱷᱨᱮᱱᱰ ᱫᱚ ᱚᱠᱚᱭ ᱠᱟᱱᱟ, ᱚᱱᱟ ᱫᱚ ᱦᱟᱸᱜ ᱤᱧ ᱞᱟᱹᱭ ᱟᱯᱮ ᱠᱟᱱᱟ᱾ ᱩᱱᱤ ᱫᱚ ᱚᱠᱚᱭ ᱦᱚᱸ ᱵᱟᱝ ᱠᱟᱱᱟ, ᱩᱱᱤ ᱫᱚ ᱞᱚᱵᱚ ᱫᱟᱫᱟ ᱠᱟᱱᱟᱭ᱾ ᱟᱨ ᱞᱚᱵᱚ ᱫᱟᱫᱟ ᱫᱚ ᱤᱧ ᱨᱮᱱ ᱵᱮᱥᱴ ᱵᱞᱚᱜᱟᱨ ᱠᱟᱱᱟᱭ, ᱟᱨ ᱤᱧ ᱦᱚᱸ ᱵᱞᱚᱜᱟᱨ ᱠᱟᱱ ᱜᱤᱭᱟᱹᱧ᱾ ᱛᱚ ᱤᱧ ᱦᱚᱸᱧ ᱪᱮᱥᱴᱟᱭᱟ ᱡᱮ ᱩᱱᱤ ᱞᱮᱠᱟ ᱵᱞᱚᱜᱟᱨ ᱵᱮᱱᱟᱜ ᱞᱮᱠᱟ, ᱵᱟᱴ ᱪᱮᱫ ᱤᱧ ᱞᱟᱹᱭᱟ, ᱢᱟᱱᱮ ᱞᱟᱡᱟᱣ ᱜᱤᱧ ᱵᱩᱡᱷᱟᱹᱣ ᱮᱫᱟ ᱦᱟᱸᱜ᱾ ᱢᱟᱱᱮ ᱩᱱᱤ ᱫᱚ ᱟᱹᱰᱤ ᱢᱟᱨᱟᱝ ᱤᱭᱩᱴᱩᱵᱟᱨ ᱠᱟᱱᱟᱭ, ᱟᱨ ᱩᱱᱤ ᱢᱟᱱᱮ ᱩᱱᱤ ᱠᱟᱪᱷᱟ ᱠᱟᱪᱷᱤ ᱵᱟᱹᱧ ᱪᱟᱞᱟᱜ ᱨᱮᱦᱚᱸ, ᱢᱟᱱᱮ ᱤᱧ ᱢᱤᱫᱴᱮᱱ ᱥᱟᱠᱥᱮᱥ ᱤᱭᱩᱴᱩᱵᱟᱨ ᱫᱚᱧ ᱦᱩᱭ ᱠᱟᱱᱟ, ᱵᱟᱴ ᱩᱱᱤ ᱠᱷᱚᱱ ᱢᱟᱱᱮ ᱟᱨᱚ ᱡᱮᱢᱚᱱ ᱢᱟᱲᱟᱝ ᱥᱮᱫ ᱡᱮᱢᱚᱱ ᱤᱧ ᱞᱟᱦᱟ ᱫᱟᱲᱮᱭᱟᱜᱼᱟ, ᱟᱯᱮ ᱠᱚᱣᱟᱜ ᱫᱩᱞᱟᱹᱲ ᱟᱨ ᱟᱥᱤᱥ ᱤᱢᱟᱹᱧ ᱯᱮ᱾ ᱟᱨ ᱤᱧ ᱦᱚᱸᱧ ᱪᱮᱥᱴᱟᱭᱟ ᱡᱮ ᱤᱧ ᱦᱚᱸ ᱤᱱᱴᱟᱨᱱᱮᱥᱱᱟᱞ ᱴᱨᱟᱵᱷᱮᱞ, ᱛᱚ ᱟᱯᱮ ᱠᱟᱹᱴᱤᱡ ᱥᱟᱯᱳᱨᱴ ᱤᱢᱟᱹᱧ ᱯᱮ, ᱫᱩᱞᱟᱹᱲ᱾ ᱛᱚ ᱜᱟᱛᱮ ᱠᱚ, ᱢᱤᱫᱴᱮᱱ ᱤᱭᱩᱴᱩᱵᱟᱨ ᱵᱮᱱᱟᱜ ᱞᱟᱹᱜᱤᱫ ᱫᱚ ᱪᱟᱨᱴᱤ ᱠᱷᱟᱱᱤ ᱵᱮᱯᱟᱨ ᱫᱚ ᱵᱟᱝ ᱠᱟᱱᱟ, ᱟᱹᱰᱤ ᱥᱴᱨᱟᱜᱮᱞ ᱢᱮᱦᱱᱚᱛ ᱦᱩᱭᱩᱜᱼᱟ᱾ ᱯᱨᱚᱛᱷᱚᱢ ᱠᱷᱚᱱ 1 ᱠᱷᱚᱱ 1000 ᱥᱟᱵᱥᱠᱨᱟᱭᱵᱟᱨ ᱯᱩᱨᱟᱹᱣ ᱠᱚ ᱦᱩᱭᱩᱜᱼᱟ, ᱟᱨ 4000 ᱜᱷᱚᱱᱴᱟ ᱣᱟᱪ ᱴᱟᱭᱤᱢ ᱯᱩᱨᱟᱹᱣ ᱦᱩᱭᱩᱜᱼᱟ᱾ ᱛᱟᱨᱯᱚᱨᱮ ᱪᱮᱱᱮᱞ ᱢᱚᱱᱤᱴᱟᱭᱤᱡᱽ ᱦᱩᱭᱩᱜᱼᱟ, ᱢᱚᱱᱤᱴᱟᱭᱤᱡᱽ ᱮᱯᱞᱟᱭ ᱦᱩᱭᱩᱜᱼᱟ᱾ ᱢᱚᱱᱤᱴᱟᱭᱤᱡᱽ ᱮᱯᱞᱟᱭ ᱠᱟᱛᱮᱫ $10 ᱠᱚᱢᱯᱞᱤᱴ ᱦᱩᱭᱩᱜᱼᱟ᱾ $10 ᱠᱚᱢᱯᱞᱤᱴ ᱠᱟᱛᱮᱫ ᱟᱭᱰᱮᱱᱴᱤᱴᱤ ᱵᱷᱮᱨᱤᱯᱷᱤᱠᱮᱥᱚᱱ ᱦᱩᱭᱩᱜᱼᱟ, PAN card, driving licence, Aadhaar card ᱫᱚ ᱵᱟᱝ ᱮᱞᱟᱜᱼᱟ, ᱟᱫᱷᱟᱨ ᱠᱟᱨᱰ ᱫᱚ ᱵᱟᱝ ᱮᱞᱟᱜᱼᱟ᱾ ᱛᱟᱨᱯᱚᱨᱮ PAN card, identity verification ᱠᱟᱛᱮᱫ 10 ᱠᱷᱚᱱ 15 ᱫᱤᱱ ᱯᱚᱨᱮ ᱣᱮᱴ ᱦᱩᱭᱩᱜᱼᱟ᱾ ᱣᱮᱴ ᱠᱟᱛᱮᱫ ᱜᱩᱜᱚᱞ ᱮᱰᱥᱮᱱᱥ ᱯᱤᱱ ᱦᱤᱡᱩᱜᱼᱟ᱾ ᱛᱚ ᱜᱟᱭᱤᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱜᱩᱜᱩᱞ ᱮᱰᱥᱮᱱᱥ ᱯᱤᱱ ᱦᱮᱡ ᱠᱟᱣᱫᱤᱧᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱟᱹᱰᱤ ᱫᱤᱱ ᱯᱚᱨᱮ ᱱᱚᱣᱟ ᱱᱩᱱ ᱢᱟᱨᱟᱝ ᱨᱮ ᱥᱟᱠᱥᱮᱥ ᱧᱟᱢ ᱦᱩᱭ ᱠᱟᱱᱟ᱾ ᱛᱚ ᱱᱚᱣᱟ ᱫᱚ ᱪᱟᱹᱴᱤ ᱦᱚᱸ ᱵᱟᱝ ᱠᱟᱱᱟ, ᱡᱚᱛᱚ ᱦᱚᱲ ᱫᱚ ᱵᱟᱝ ᱠᱚ ᱧᱟᱢ ᱫᱟᱲᱮᱭᱟᱜᱼᱟ᱾ ᱛᱚ ᱪᱮᱫ ᱯᱮ ᱞᱟᱹᱭᱟ ᱟᱯᱮ? ᱛᱚ ᱜᱟᱛᱮ ᱠᱚ, ᱟᱯᱮ ᱦᱚᱸ ᱪᱮᱥᱴᱟᱭ ᱯᱮ, ᱟᱯᱮ ᱦᱚᱸ ᱢᱮᱦᱱᱚᱛ ᱯᱮ, ᱥᱴᱨᱟᱜᱮᱞ ᱯᱮ, ᱤᱧ ᱞᱮᱠᱟ ᱚᱵᱚᱥᱥᱳᱭ ᱥᱟᱠᱥᱮᱥ ᱨᱮᱯᱮ ᱪᱟᱞᱟᱜ ᱟᱯᱮ᱾ ᱠᱟᱹᱢᱤ ᱨᱮ, ᱡᱮ ᱠᱳᱱᱳ ᱠᱟᱹᱢᱤ ᱨᱮ ᱚᱞᱚᱥᱚᱛᱟ ᱵᱟ ᱰᱷᱤᱞᱟᱹ ᱟᱞᱚᱯᱮ ᱮᱢᱟᱜᱼᱟ, ᱡᱮᱫ ᱟᱨ ᱡᱩᱱᱩᱱ ᱫᱚᱦᱚᱭ ᱯᱮ᱾ ᱟᱨ ᱠᱟᱛᱷᱟ ᱨᱮᱜᱮ ᱵᱟᱝ, ᱦᱤᱱᱫᱤ ᱠᱟᱛᱷᱟ ᱡᱟᱦᱟᱸ ᱠᱚ ᱦᱚᱥᱞᱟ, ᱦᱚᱥᱞᱟ ᱟᱨ ᱫᱤᱞ ᱫᱟᱲᱮ ᱡᱩᱫᱤ ᱟᱢᱟᱜ ᱡᱩᱫᱤ ᱢᱚᱱᱮ ᱨᱮ ᱡᱮᱫ ᱡᱩᱫᱤᱢ ᱫᱚᱦᱚᱭᱟ, ᱚᱵᱚᱥᱥᱳᱭᱮᱢ ᱥᱟᱠᱥᱮᱥᱚᱜᱼᱟ ᱡᱮ ᱠᱳᱱᱳ ᱠᱟᱹᱢᱤ ᱨᱮᱜᱮ᱾ ᱱᱚᱣᱟ ᱫᱚ ᱢᱤᱫᱴᱮᱱ ᱵᱤᱡᱽᱱᱮᱥ ᱠᱟᱱᱟ᱾ ᱱᱚᱣᱟ ᱫᱚ ᱤᱭᱩᱴᱩᱵᱽ ᱵᱤᱡᱽᱱᱮᱥ ᱠᱟᱱᱟ, ᱚᱱᱞᱟᱭᱤᱱ ᱥᱳᱥᱟᱞ ᱢᱤᱰᱤᱭᱟ ᱵᱤᱡᱽᱱᱮᱥ ᱠᱟᱱᱟ᱾ ᱟᱢ ᱡᱮ ᱠᱳᱱᱳ ᱠᱟᱹᱢᱤ ᱨᱮᱜᱮ ᱟᱢ ᱥᱟᱠᱥᱮᱥ ᱫᱟᱲᱮᱭᱟᱜ ᱟᱢ᱾ ᱡᱮᱢᱚᱱ ᱟᱢ ᱪᱟᱥᱵᱟᱥ ᱠᱟᱹᱢᱤ ᱨᱮ ᱡᱩᱫᱤ ᱡᱟᱦᱟᱱᱟᱜ ᱡᱩᱫᱤ ᱯᱷᱳᱠᱟᱥᱤᱝ ᱡᱩᱫᱤ ᱢᱮᱱᱟᱜᱼᱟ, ᱚᱵᱚᱥᱥᱳᱭᱮᱢ ᱥᱟᱠᱥᱮᱥ ᱫᱟᱲᱮᱭᱟᱜᱼᱟ᱾ ᱮᱵᱚᱝ ᱚᱱᱟᱨᱮ ᱵᱤᱡᱽᱱᱮᱥ ᱨᱮ ᱮᱵᱚᱝ ᱟᱵᱟᱨ ᱡᱟᱦᱟᱱᱟᱜ ᱠᱟᱹᱢᱤ ᱨᱮᱜᱮ ᱚᱵᱚᱥᱥᱳᱭᱮᱢ ᱥᱟᱠᱥᱮᱥ ᱫᱟᱲᱮᱭᱟᱜᱼᱟ᱾ ᱛᱚ ᱜᱟᱛᱮ ᱠᱚ, ᱟᱯᱮ ᱦᱚᱸ ᱱᱚᱝᱠᱟ ᱥᱴᱨᱟᱜᱮᱞ ᱯᱮ, ᱢᱮᱦᱱᱚᱛ ᱯᱮ ᱟᱨ ᱵᱷᱤᱰᱤᱭᱳ ᱵᱮᱱᱟᱣ ᱛᱟᱵᱚᱱ ᱯᱮ ᱤᱧ ᱞᱮᱠᱟ, ᱟᱨ ᱟᱨᱚ ᱟᱯᱮ ᱢᱟᱲᱟᱝ ᱥᱮᱫ ᱪᱟᱞᱟᱜ ᱛᱟᱵᱚᱱ ᱯᱮ᱾ ᱛᱚ ᱜᱟᱛᱮ ᱠᱚ, ᱢᱟ ᱮᱱᱠᱷᱟᱱ ᱟᱫᱚ ᱵᱮᱥᱤ ᱠᱷᱚᱱ ᱵᱟᱝ ᱵᱤᱞᱚᱢ ᱠᱟᱛᱮ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ ᱜᱮ᱾